ᱥᱟᱱᱟᱢ ᱠᱚ ᱥᱟᱹᱜᱩᱱ ᱥᱮᱛᱟᱜ, ᱡᱚᱦᱟᱨ ᱜᱮ᱾ ᱮᱭᱤᱪ ᱢᱩᱨᱢᱩ ᱪᱮᱱᱮᱞ ᱨᱮ ᱱᱟᱣᱟ ᱵᱷᱤᱰᱤᱭᱳ ᱧᱮᱞ ᱞᱟᱹᱜᱤᱫ ᱛᱮ ᱟᱨᱦᱚᱸ ᱥᱟᱱᱟᱢ ᱠᱚ ᱥᱟᱹᱜᱩᱱ ᱫᱟᱨᱟᱢ᱾ ᱛᱚ ᱛᱮᱦᱮᱧ ᱫᱚ ᱱᱚᱜᱼᱚᱭ ᱦᱮᱡ ᱦᱩᱭ ᱠᱟᱱᱟ ᱵᱟᱸᱠᱩᱲᱟ ᱨᱮᱱᱟᱜ ᱞᱚᱠᱠᱷᱤ ᱥᱟᱜᱚᱨ ᱨᱮ᱾ ᱦᱚᱞᱟ ᱧᱤᱫᱟᱹ ᱦᱮᱡ ᱛᱟᱦᱮᱸ ᱦᱩᱭ ᱞᱮᱱᱟ᱾ ᱛᱚ ᱛᱮᱦᱮᱧ ᱫᱚ ᱱᱚᱜᱼᱚᱭ ᱫᱟᱹᱛᱟᱹᱱᱤ ᱛᱮ ᱱᱚᱛᱮ ᱞᱮ ᱦᱮᱡ ᱠᱟᱱᱟ, ᱚᱱᱛᱮ ᱢᱟᱴᱷ ᱥᱮᱫ᱾ ᱦᱮᱸ, ᱤᱧ ᱫᱚ ᱢᱤᱫᱴᱮᱡ ᱥᱟᱵᱥᱠᱨᱟᱭᱵᱟᱨ ᱴᱷᱮᱡ ᱯᱮᱲᱟᱜ ᱤᱧ ᱦᱮᱡ ᱠᱟᱱᱟ᱾ ᱦᱚᱞᱟ ᱫᱚ ᱡᱷᱟᱲᱜᱨᱟᱢ ᱥᱮᱫ ᱪᱟᱞᱟᱣ ᱦᱩᱭ ᱞᱮᱱᱟ, ᱛᱚ ᱨᱩᱣᱟᱹᱲ ᱜᱷᱟᱹᱲᱤᱡ ᱧᱩᱦᱩᱢ ᱦᱩᱭᱱᱟ᱾ ᱛᱚ ᱱᱚᱜᱼᱚᱭ ᱱᱚᱰᱮ ᱜᱮ ᱥᱟᱵᱥᱠᱨᱟᱭᱵᱟᱨ ᱛᱟᱦᱮᱸ ᱠᱟᱱ ᱛᱟᱠᱚᱣᱟ ᱚᱲᱟᱜ ᱨᱮ, ᱥᱟᱢᱱᱮ ᱨᱮᱜᱮ ᱛᱟᱦᱮᱸ ᱠᱟᱱ ᱛᱟᱠᱚᱣᱟ, ᱛᱚ ᱱᱩᱠᱩ ᱴᱷᱮᱱ ᱜᱮ ᱦᱮᱡ ᱦᱩᱭᱱᱟ᱾ ᱛᱚ ᱱᱩᱭ ᱫᱚ ᱤᱧ ᱨᱮᱱ ᱥᱟᱵᱥᱠᱨᱟᱭᱵᱟᱨ ᱠᱟᱱᱟᱭ᱾ ᱢᱟ ᱠᱟᱹᱴᱤᱡ ᱨᱚᱲ ᱜᱚᱫ ᱠᱟᱜ ᱢᱮ ᱟᱢ ᱦᱚᱸ᱾ ᱡᱚᱦᱟᱨ ᱜᱮ᱾ ᱟᱯᱮ ᱦᱚᱸ ᱦᱤᱡᱩᱜ ᱯᱮ ᱟᱞᱮ ᱥᱮᱫ᱾ ᱟᱯᱮ ᱦᱚᱸ ᱦᱤᱡᱩᱜ ᱯᱮ ᱟᱞᱮ ᱥᱮᱫ᱾ ᱢᱤᱫᱴᱟᱝ ᱟᱨ ᱢᱤᱫᱴᱮᱱ ᱪᱤᱛᱟᱹᱨ ᱤᱧ ᱩᱫᱩᱜ ᱠᱟᱱᱟ, ᱢᱤᱫᱴᱮᱱ ᱟᱹᱰᱤ ᱦᱟᱦᱟᱲᱟ ᱡᱤᱱᱤᱥ ᱤᱧ ᱩᱫᱩᱜ ᱯᱮ ᱠᱟᱱᱟ, ᱦᱮᱸ, ᱡᱟᱦᱟᱸ ᱫᱚ ᱤᱧ ᱫᱚ ᱵᱟᱹᱧ ᱧᱮᱞ ᱵᱟᱲᱟ ᱟᱠᱟᱫᱟ ᱟᱨᱠᱤ, ᱟᱯᱮ ᱫᱚ ᱦᱚᱭᱛᱳ ᱯᱮ ᱧᱮᱞ ᱵᱟᱲᱟ ᱟᱠᱟᱫ ᱨᱮᱦᱚᱸ, ᱟᱫᱚ ᱚᱱᱟ ᱩᱫᱩᱜ ᱞᱟᱹᱜᱤᱫ ᱜᱮ ᱵᱤᱥᱮᱥ ᱠᱟᱨᱚᱱ ᱛᱮ ᱛᱮᱦᱮᱧᱟᱜ ᱵᱷᱤᱰᱤᱭᱳ ᱫᱚ ᱦᱩᱭᱩᱜ ᱠᱟᱱᱟ᱾ ᱛᱚ ᱱᱚᱜᱼᱚᱭ ᱱᱚᱛᱮ ᱞᱮ ᱦᱮᱡ ᱠᱟᱱ ᱛᱟᱦᱮᱱᱟ ᱫᱟᱹᱛᱟᱹᱱᱤ, ᱛᱚ ᱱᱚᱰᱮ ᱢᱤᱫᱴᱮᱱ ᱧᱮᱞ ᱧᱟᱢ ᱠᱮᱫᱟ ᱛᱟᱞᱮ ᱫᱟᱨᱮ᱾ ᱯᱟᱭ, ᱵᱮᱠ ᱠᱮᱢᱮᱨᱟ ᱠᱷᱚᱱ ᱤᱧ ᱞᱟᱹᱜᱤᱫ᱾ ᱛᱚ ᱱᱚᱜᱼᱚᱭ ᱢᱤᱫᱴᱮᱱ ᱛᱟᱞᱮ ᱫᱟᱨᱮ ᱧᱮᱞ ᱧᱟᱢ ᱠᱮᱫᱟ, ᱟᱨ ᱱᱚᱜᱼᱚᱭ ᱱᱤᱥᱪᱚᱭ ᱟᱯᱮ ᱦᱚᱸᱯᱮ ᱧᱮᱞ ᱧᱟᱢᱮᱫ ᱠᱟᱱ ᱜᱮᱭᱟ ᱛᱟᱞᱮ ᱫᱟᱨᱮ᱾ ᱛᱚ ᱱᱚᱣᱟ ᱨᱮᱱᱟᱜ ᱡᱟᱦᱟᱱᱟᱜ ᱟᱞᱟᱫᱟ ᱠᱤᱪᱷᱩ ᱫᱚᱯᱮ ᱧᱮᱞ ᱧᱟᱢᱮᱫ ᱠᱟᱱ ᱜᱮᱭᱟ ᱱᱤᱥᱪᱚᱭ ᱱᱚᱣᱟ ᱫᱟᱨᱮ ᱨᱮ᱾ ᱱᱚᱜᱼᱚᱭ ᱪᱮᱫ ᱞᱮᱠᱟ ᱪᱟᱝᱲᱟᱣ ᱠᱟᱱᱟ, ᱠᱳᱱᱳ ᱫᱤᱱ ᱫᱚ ᱱᱚᱣᱟ ᱫᱚ ᱵᱟᱹᱧ ᱧᱮᱞ ᱵᱟᱲᱟ ᱟᱠᱟᱫ ᱛᱟᱦᱮᱱᱟ, ᱱᱚᱜᱼᱚᱭ ᱪᱮᱫ ᱞᱮᱠᱟ ᱯᱩᱱᱭᱟ ᱪᱟᱝᱲᱟ᱾ ᱛᱚ ᱟᱯᱮ ᱦᱚᱸ ᱟᱥᱟ ᱠᱚᱨᱮ ᱵᱟᱯᱮ ᱧᱮᱞ ᱵᱟᱲᱟ ᱟᱠᱟᱫᱟ, ᱛᱚ ᱚᱱᱟᱜᱤᱧ ᱢᱮᱱᱫᱟ ᱛᱟᱦᱞᱮᱧ ᱩᱫᱩᱜ ᱥᱚᱫᱚᱨ ᱟᱯᱮ ᱜᱮ ᱡᱮ ᱱᱚᱜᱼᱚᱭ ᱱᱚᱝᱠᱟ ᱪᱮᱫ ᱞᱮᱠᱟ ᱛᱟᱞᱮ ᱫᱟᱨᱮ ᱪᱟᱝᱲᱟ ᱠᱟᱛᱮ, ᱢᱟᱱᱮ ᱪᱟᱝᱲᱟᱣ ᱠᱟᱱᱟ᱾ ᱱᱚᱣᱟ ᱫᱚ ᱢᱤᱫᱴᱮᱱ ᱵᱟᱝ ᱧᱮᱞ ᱵᱟᱲᱟ ᱞᱮᱠᱟᱱᱟᱜ ᱡᱤᱱᱤᱥ ᱠᱟᱱᱟ ᱥᱮ, ᱛᱚ ᱚᱱᱟᱜᱮ᱾ ᱛᱚ ᱛᱤᱱᱟᱹᱜ ᱱᱟᱯᱟᱭ, ᱟᱵᱚ ᱫᱚ ᱛᱟᱞᱮ ᱫᱟᱨᱮ ᱫᱚ ᱡᱟᱥᱴ ᱢᱤᱫᱴᱮᱱ ᱜᱮ ᱞᱚᱢᱵᱟ ᱠᱚᱨᱮ ᱢᱟᱱᱮ ᱧᱮᱞ ᱠᱟᱫᱟ ᱵᱚᱱ, ᱢᱟᱱᱮ ᱮᱴᱟᱜ ᱫᱟᱨᱮ ᱞᱮᱠᱟ ᱫᱚ ᱟᱨ ᱰᱟᱹᱨ ᱠᱚ ᱵᱟᱝ ᱦᱩᱭᱩᱜ ᱜᱮᱭᱟ᱾ ᱟᱨ ᱱᱚᱣᱟ ᱫᱚ ᱟᱨᱦᱚᱸ ᱧᱮᱞ ᱯᱮ ᱪᱮᱫ ᱞᱮᱠᱟ ᱯᱩᱱ ᱫᱷᱟᱨᱮ ᱯᱩᱱᱭᱟ ᱪᱟᱝᱲᱟ᱾ ᱞᱟᱛᱟᱨ ᱠᱷᱚᱱ ᱫᱚ ᱢᱤᱫᱴᱮᱱ ᱜᱮ ᱪᱟᱞᱟᱣ ᱠᱟᱱᱟ, ᱳᱭ ᱚᱸᱰᱮ ᱴᱷᱮᱱ ᱠᱷᱚᱱ ᱵᱟᱨᱭᱟ ᱵᱷᱟᱜᱽ ᱠᱟᱱᱟ, ᱟᱨᱚ ᱪᱚᱴ ᱥᱮᱫ ᱵᱟᱨᱭᱟ ᱵᱟᱨᱭᱟ ᱠᱟᱛᱮ ᱵᱷᱟᱜᱽ ᱠᱟᱱᱟ᱾ ᱛᱚ ᱱᱚᱣᱟ ᱫᱚ ᱤᱧ ᱴᱷᱮᱱ ᱫᱚ ᱱᱟᱣᱟ ᱜᱮᱭᱟ, ᱟᱨ ᱟᱯᱮ ᱡᱟᱦᱟᱸᱭ ᱠᱚᱴᱷᱮᱱ ᱱᱟᱣᱟ ᱜᱮᱭᱟ, ᱡᱩᱫᱤ ᱱᱟᱣᱟ ᱜᱮᱯᱮ ᱧᱮᱞ ᱮᱫᱟ, ᱟᱯᱮ ᱦᱚᱸ ᱠᱚᱢᱮᱱᱴ ᱵᱚᱠᱥ ᱨᱮ ᱞᱟᱹᱭ ᱛᱟᱵᱚᱱ ᱯᱮ ᱦᱟᱸᱜ᱾ ᱵᱚᱲᱚ ᱛᱟᱞᱮ ᱫᱟᱨᱮ ᱪᱮᱠᱟ ᱵᱟᱝ ᱵᱟᱦᱟᱜᱼᱟ? ᱚ, ᱵᱟᱦᱟ ᱫᱚ ᱵᱟᱦᱟᱜ ᱜᱮᱭᱟ, ᱠᱤᱱᱛᱩ ᱤᱭᱟᱹ ᱫᱚ ᱵᱟᱝ, ᱡᱚ ᱫᱚ ᱵᱟᱝ ᱡᱚᱜ ᱛᱮ᱾ ᱦᱮᱸ, ᱵᱟᱝ, ᱵᱟᱝ᱾ ᱡᱟᱦᱟᱸ ᱟᱵᱚ ᱛᱟᱞᱮ ᱫᱟᱨᱮ ᱨᱮᱱᱟᱜ ᱦᱚᱸ ᱡᱟᱦᱟᱸ ᱱᱚᱝᱠᱟ ᱵᱟᱦᱟᱜᱼᱟ, ᱚᱱᱟ ᱫᱚ ᱟᱵᱚᱣᱟᱜ ᱦᱚᱸ ᱧᱮᱞ ᱢᱮ ᱵᱟᱝ ᱡᱚᱜ ᱜᱮᱭᱟ᱾ ᱱᱚᱣᱟ ᱦᱚᱸᱛᱚ ᱚᱱᱟ᱾ ᱟᱫᱚ ᱮᱠᱮ ᱜᱮᱭᱟ, ᱱᱚᱣᱟ ᱫᱚ ᱥᱩᱫᱷᱩ ᱠᱟᱹᱴᱤᱡ, ᱱᱚᱣᱟ ᱫᱚ ᱠᱟᱹᱴᱤᱡ ᱵᱷᱮᱜᱟᱨ ᱧᱚᱜ ᱜᱮᱭᱟ ᱱᱤᱥᱪᱳᱭ᱾ ᱱᱤᱥᱪᱳᱭ ᱫᱚ ᱵᱷᱮᱜᱟᱨ ᱜᱮᱭᱟ, ᱦᱮᱸ, ᱱᱚᱣᱟ ᱫᱚ᱾ ᱥᱟᱠᱟᱢ ᱠᱚᱦᱚᱸ ᱵᱟᱢ ᱧᱮᱞ ᱫᱟ, ᱪᱷᱳᱴᱳ ᱪᱷᱳᱴᱳ ᱜᱮ᱾ ᱟᱨ ᱱᱚᱣᱟ ᱨᱮᱱᱟᱜ ᱠᱟᱴᱟ ᱧᱮᱞ ᱢᱮ ᱦᱟᱸᱜ᱾ ᱤ ᱵᱟᱵᱟ ᱨᱮ, ᱯᱩᱨᱟᱹ ᱠᱚᱨᱟᱛ ᱞᱮᱠᱟ᱾ ᱦᱮᱸ? ᱟᱨ ᱛᱤᱱᱟᱹᱜ ᱥᱚᱠᱛᱚ᱾ ᱤᱧ ᱫᱚ ᱵᱟᱹᱧ ᱡᱚᱴᱮᱫ ᱵᱟᱲᱟ ᱟᱠᱟᱫᱟ ᱛᱤᱥ ᱦᱚᱸ᱾ ᱮ ᱫᱮᱠᱷᱤ, ᱡᱚᱴᱮᱫ ᱞᱮᱜᱮ ᱥᱮ᱾ ᱦᱮᱸ, ᱫᱚ ᱥᱚᱠᱛᱚ᱾ ᱟᱹᱰᱤ ᱥᱚᱠᱛᱚ᱾ ᱛᱤᱥ ᱨᱮ ᱤᱧ ᱯᱮᱴᱮᱡ ᱛᱮ, ᱟᱨ ᱡᱟᱹᱱᱩᱢ ᱠᱟᱴᱟ ᱨᱮ ᱡᱩᱫᱤ ᱵᱚᱞᱚ ᱟᱢᱟ, ᱛᱟᱦᱞᱮ ᱟᱫᱚ ᱦᱩᱭᱱᱟ᱾ ᱦᱮᱸ, ᱚᱱᱟ ᱤᱭᱟᱹ ᱛᱮᱦᱚᱸ ᱦᱚᱯᱚᱱ ᱦᱚᱯᱚᱱ ᱜᱮᱭᱟ ᱥᱮ? ᱚᱱᱟ ᱥᱟᱠᱟᱢ ᱛᱮ? ᱥᱟᱠᱟᱢ ᱛᱮ ᱦᱚᱯᱚᱱ ᱜᱮᱭᱟ, ᱱᱚᱣᱟ ᱠᱚᱫᱚ ᱥᱟᱠᱟᱢ ᱫᱚ ᱤᱭᱟᱹ ᱜᱮ᱾ ᱟᱨᱮ, ᱤᱭᱟᱹ, ᱮᱢᱱᱤ ᱫᱟᱨᱮ ᱠᱚᱨᱮᱱᱟᱜ ᱜᱮ ᱵᱟᱢ ᱧᱮᱞᱟ ᱡᱮ ᱢᱤᱫᱴᱟᱝ ᱦᱟᱭᱵᱨᱤᱰ ᱫᱟᱨᱮ, ᱢᱤᱫᱴᱟᱝ ᱫᱚ ᱤᱭᱟᱹ, ᱫᱮᱥᱤ ᱫᱟᱨᱮ? ᱥᱮᱭ ᱛᱮᱢᱱᱤ ᱱᱚᱣᱟ ᱦᱚᱸ ᱚᱱᱠᱟ ᱜᱮ᱾ ᱠᱤᱱᱛᱩ ᱱᱚᱣᱟ ᱫᱚ ᱱᱮᱪᱟᱨᱟᱞ ᱜᱮ ᱥᱮ, ᱟᱡ ᱛᱮᱜᱮ ᱚᱱᱠᱟ ᱦᱩᱭ ᱠᱟᱱᱟ᱾ ᱦᱮᱸ, ᱦᱮᱸ, ᱦᱮᱸ᱾ ᱱᱚᱣᱟ ᱫᱚ ᱠᱤᱱᱛᱩ ᱮᱴᱟᱜ ᱛᱟᱞᱮ ᱫᱟᱨᱮ ᱞᱮᱠᱟ ᱩᱱᱟᱹᱜ ᱡᱟᱹᱥᱛᱤ ᱩᱥᱩᱞ ᱦᱚᱸ ᱵᱟᱝ ᱩᱥᱩᱞ ᱜᱮᱭᱟ ᱥᱮ? ᱢᱟᱱᱮ, ᱵᱟᱵᱟ, ᱚᱠᱟᱨᱮ ᱵᱟᱝ ᱩᱥᱩᱞᱟ? ᱢᱟᱱᱮ ᱵᱟᱝ, ᱡᱮ ᱯᱚᱨᱤᱢᱟᱱᱮ ᱤᱭᱟᱹ᱾ ᱵᱟᱝ, ᱮ ᱫᱤ, ᱩᱥᱩᱞ ᱫᱚ ᱩᱥᱩᱞ ᱜᱮᱭᱟ, ᱧᱮᱞ ᱢᱮ, ᱱᱚᱣᱟ ᱫᱷᱟᱯᱟᱣ ᱠᱟᱫᱟ ᱠᱚ᱾ ᱚ᱾ ᱱᱚᱣᱟ ᱞᱮᱵᱮᱞ ᱜᱮ ᱛᱟᱦᱮᱸ ᱠᱟᱱᱟ᱾ ᱚ, ᱵᱟᱠᱷᱟᱱ ᱫᱚ ᱢᱟᱱᱮ ᱮᱢᱱᱤ ᱛᱮ ᱡᱮ ᱯᱚᱨᱤᱢᱟᱱᱮ ᱞᱚᱢᱵᱟ ᱛᱟᱦᱮᱸ ᱧᱮᱞᱚᱜ ᱜᱮᱭᱟ ᱥᱮ, ᱩᱱᱟᱹᱜ ᱟᱸᱴ ᱫᱚ ᱱᱚᱣᱟ ᱰᱷᱤᱯᱩ ᱠᱷᱟᱹᱛᱤᱨ ᱛᱮᱦᱚᱸ ᱟᱫᱚ ᱩᱱᱟᱹᱜ ᱵᱟᱝ ᱤᱭᱟᱹ ᱵᱩᱡᱩᱜ ᱠᱟᱱᱟ, ᱢᱟᱱᱮ ᱮᱢᱱᱤ ᱱᱚᱨᱢᱟᱞ ᱫᱟᱨᱮ ᱞᱮᱠᱟ᱾ ᱡᱚᱢ ᱠᱚ ᱦᱤᱡᱩᱜ ᱠᱟᱱ ᱛᱟᱦᱮᱸᱱᱟ᱾ ᱦᱮᱸ, ᱤᱱᱟᱹ ᱠᱷᱟᱹᱛᱤᱨ ᱱᱚᱣᱟ ᱫᱚᱠᱚ ᱤᱭᱟᱹ ᱠᱟᱫᱟ, ᱫᱟᱨᱮ ᱠᱚ ᱥᱤᱥᱴᱮᱢ᱾ ᱛᱚ ᱧᱮᱞ ᱠᱮᱫᱟ ᱯᱮ ᱜᱟᱛᱮ ᱠᱚ, ᱛᱚ ᱞᱟᱹᱭ ᱯᱮ ᱦᱟᱸᱜ ᱪᱮᱫ ᱞᱮᱠᱟ ᱯᱮ ᱵᱩᱡᱷᱟᱹᱣ ᱠᱮᱫᱟ ᱱᱤᱭᱩ ᱜᱮ ᱱᱚᱣᱟ? ᱤᱧ ᱫᱚ ᱱᱤᱭᱩ ᱜᱤᱧ ᱧᱮᱞ ᱠᱮᱫᱟ ᱱᱚᱜᱼᱚᱭ, ᱟᱫᱚ ᱦᱟᱦᱟᱲᱟᱜ ᱜᱮᱭᱟ ᱵᱟᱝ ᱥᱮ? ᱦᱟᱦᱟᱲᱟ ᱜᱮ ᱧᱮᱞ ᱛᱮᱫᱚ, ᱡᱮ ᱵᱟᱝ ᱦᱩᱭ ᱵᱟᱲᱟᱜ ᱜᱮᱭᱟ ᱛᱚ᱾ ᱟᱵᱚ ᱡᱟᱥᱴ ᱟᱵᱚ ᱢᱟᱹᱱᱢᱤ ᱠᱚᱨᱮ ᱡᱮᱢᱚᱱ ᱵᱚᱱ ᱧᱮᱞᱟ ᱡᱮ ᱛᱟᱦᱮᱱ ᱛᱟᱵᱚᱱ ᱜᱮᱭᱟ ᱪᱷᱚᱴᱤ ᱠᱟᱹᱴᱩᱵ, ᱥᱮ ᱡᱟᱸᱜᱟ ᱨᱮᱱᱟᱜ ᱥᱮ ᱛᱤ ᱨᱮᱱᱟᱜ, ᱛᱚ ᱤᱱᱠᱟᱹ ᱜᱮ ᱱᱤᱭᱟᱹ ᱦᱚᱸ ᱢᱤᱫᱴᱮᱡ ᱥᱤᱨᱡᱚᱱᱤᱭᱟᱜ ᱜᱮ ᱠᱟᱱᱟ, ᱠᱟᱹᱨᱫᱷᱟᱹᱱᱤ ᱠᱟᱱᱟ᱾ ᱛᱚᱵᱮ ᱟᱹᱱᱤᱡ ᱜᱮ ᱱᱤᱝᱠᱟᱹ ᱫᱚ ᱦᱩᱭ ᱠᱟᱱᱟ᱾ ᱱᱚᱣᱟ ᱟᱨ ᱚᱠᱟ ᱠᱚᱯᱮ ᱧᱮᱞ ᱠᱟᱫᱟ ᱱᱚᱝᱠᱟᱱᱟᱜ? ᱟᱨ ᱚᱠᱚᱭ ᱠᱚᱯᱮ ᱱᱚᱝᱠᱟᱱᱟᱜ ᱯᱮ ᱧᱮᱞ ᱠᱟᱫᱟ, ᱟᱯᱮ ᱠᱚᱦᱚᱸ ᱠᱚᱢᱮᱱᱴ ᱨᱮ ᱞᱟᱹᱭ ᱛᱟᱵᱚᱱ ᱯᱮ ᱦᱟᱸᱜ, ᱦᱳᱭ ᱥᱮ᱾